ᱟᱫᱚ ᱚᱠᱟᱴᱟᱜ ᱪᱮᱫ ᱠᱟᱱᱟ, ᱟᱞᱮ ᱥᱮᱫ ᱫᱚ ᱟᱵᱚ ᱥᱨᱮᱭᱟᱦᱟᱴ ᱫᱚ ᱟᱥᱮᱠᱟ ᱤᱭᱟᱹ ᱥᱮᱫ ᱠᱷᱚᱡ ᱜᱮ ᱦᱮᱱᱟᱜᱼᱟ᱾ ᱟᱪᱪᱷᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱱᱤᱭᱟᱹ ᱠᱟᱛᱮ ᱵᱚᱱ ᱪᱟᱞᱟᱜᱼᱟ᱾ ᱱᱚᱝᱠᱟ ᱦᱚᱨ ᱰᱟᱦᱟᱨ ᱨᱮ ᱵᱚᱸᱜᱟ ᱚᱱᱟ ᱜᱮᱵᱚᱱ ᱯᱟᱸᱡᱟ᱾ ᱢᱤᱫᱴᱮᱡ ᱛᱷᱚᱲᱟ ᱜᱟᱱ ᱱᱟᱥᱮᱭᱟᱜ ᱫᱤᱠᱩ ᱠᱟᱹᱢᱤ ᱦᱚᱨᱟ ᱟᱞᱮ ᱯᱨᱚᱠᱷᱚᱸᱰ ᱥᱮᱫ ᱠᱷᱚᱡ ᱦᱩᱭ ᱞᱮᱱᱟ, ᱚᱱᱟ ᱠᱟᱹᱢᱤ ᱦᱚᱨᱟ ᱜᱮ᱾ ᱡᱮᱦᱮᱛᱩ ᱚᱱᱟ ᱚᱞᱪᱤᱠᱤ ᱤᱛᱩᱱ ᱟᱥᱲᱟ ᱢᱟ ᱟᱞᱮ ᱴᱷᱮᱱ ᱫᱚ ᱯᱮᱭᱟ ᱠᱟᱱᱟ᱾ ᱟᱨ ᱥᱮᱞᱮᱫ ᱯᱨᱚᱠᱷᱚᱸᱰ᱾ ᱟᱨ ᱚᱱᱟᱨᱮ ᱮᱱᱛᱮᱫ ᱦᱩᱭᱱᱟ, ᱟᱭᱢᱟ ᱫᱤᱱ ᱠᱷᱚᱱ ᱜᱮ ᱪᱟᱞᱟᱜ ᱠᱟᱱᱟ᱾ ᱟᱫᱚ ᱱᱤᱛ ᱠᱚ ᱥᱮᱪᱮᱫ ᱵᱟᱲᱟᱭᱮᱱᱟ ᱠᱚ᱾ ᱟᱨ ᱚᱱᱟᱨᱮ ᱡᱮᱦᱮᱛᱩ ᱵᱤᱰᱟᱹᱣ ᱠᱚ ᱚᱱᱟ ᱯᱟᱥ ᱠᱚᱨᱟ ᱦᱩᱭᱩᱜᱼᱟ᱾ ᱤᱱᱴᱟᱨ ᱥᱟᱢᱛᱷᱤᱝ ᱚᱱᱟ ᱯᱟᱥ ᱠᱚᱨᱟ ᱦᱩᱭᱩᱜᱼᱟ᱾ ᱟᱫᱚ ᱚᱱᱟ ᱠᱚᱦᱚᱸ ᱯᱟᱥ ᱵᱟᱲᱟ ᱦᱩᱭᱱᱟ᱾ ᱟᱨ ᱤᱥᱠᱮ ᱵᱟᱫ ᱜᱮ ᱢᱤᱫᱴᱮᱡ ᱛᱟᱦᱮᱸ ᱠᱟᱱᱟ, ᱚᱱᱟ ᱚᱠᱟᱴᱟᱜ ᱱᱮᱞᱥᱚᱱ ᱤᱭᱟᱹ ᱥᱮᱵᱟ ᱴᱨᱟᱥᱴ, ᱪᱮᱫ ᱧᱩᱛᱩᱢ ᱛᱟᱦᱮᱸ ᱠᱟᱱᱟ? ᱟᱹᱫᱤᱵᱟᱹᱥᱤ ᱥᱟᱱᱛᱟᱲ ᱥᱚᱢᱟᱡᱽ ᱞᱚᱠᱥᱭᱚ, ᱩᱫᱽᱫᱮᱥᱥᱚ᱾ ᱟᱫᱚ ᱱᱚᱰᱮᱱᱟᱜ ᱟᱵᱚᱣᱟᱜ ᱱᱚᱝᱠᱟᱧ ᱢᱮᱱ ᱠᱮᱭᱟ, ᱥᱚᱨᱵᱟᱝᱜᱤᱱ ᱚᱠᱟ ᱞᱮᱠᱟᱛᱮ ᱞᱟᱦᱟᱱᱛᱤ ᱦᱩᱭᱩᱜ ᱛᱟᱵᱚᱱᱟ, ᱱᱚᱣᱟ ᱠᱚ ᱵᱟᱵᱚᱛ ᱨᱮᱜᱮ ᱢᱤᱫ ᱵᱟᱨ ᱠᱟᱛᱷᱟ ᱪᱮᱯᱮᱡ ᱡᱚᱝ ᱞᱟᱹᱜᱤᱫ ᱵᱚᱱ ᱡᱟᱨᱣᱟ᱾ ᱛᱚᱵᱮ ᱥᱚᱨᱵᱟᱝᱜᱤᱱ ᱫᱚ ᱪᱮᱫ ᱪᱮᱫ ᱦᱩᱭᱩᱜᱼᱟ? ᱡᱩᱫᱤ ᱥᱚᱢᱟᱡᱽ ᱥᱮᱫ ᱵᱚᱱ ᱪᱟᱞᱟᱜᱼᱟ, ᱟᱵᱚᱣᱟᱜ ᱢᱤᱫᱴᱮᱱ ᱡᱟᱹᱛ ᱠᱟᱱᱟ, ᱛᱚᱵᱮ ᱥᱚᱢᱟᱡᱽ ᱫᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱟᱨ ᱚᱱᱟ ᱠᱚ ᱯᱮ ᱦᱟᱹᱴᱤᱧ ᱨᱮ ᱯᱨᱚᱛᱷᱚᱢᱟᱜ ᱫᱚ ᱦᱩᱭᱩᱜ ᱠᱟᱱᱟ ᱠᱟᱹᱱᱩᱱ, ᱞᱚ᱾ ᱫᱚᱥᱟᱨᱟᱜ ᱫᱚ ᱦᱩᱭᱩᱜ ᱠᱟᱱᱟ ᱟᱹᱨᱤᱪᱟᱹᱞᱤ᱾ ᱟᱨ ᱛᱮᱥᱟᱨᱟᱜ ᱫᱚ ᱦᱩᱭᱩᱜ ᱠᱟᱱᱟ ᱫᱷᱚᱨᱚᱢ, ᱟᱥᱛᱷᱟ᱾ ᱛᱚᱵᱮ ᱱᱚᱣᱟ ᱠᱚ ᱯᱮᱱᱮ ᱛᱤᱨ ᱫᱚ ᱢᱤᱫᱚᱜᱼᱟ, ᱮᱸᱰᱮᱠᱷᱟᱱ ᱚᱱᱟ ᱫᱚ ᱥᱚᱨᱵᱟᱝᱜᱤᱱ ᱵᱤᱠᱟᱥ ᱥᱟᱱᱟᱢ ᱥᱮᱫ᱾ ᱟᱨ ᱢᱟᱹᱡᱷᱤ ᱠᱚ ᱚᱠᱚᱭ ᱠᱚ ᱛᱟᱦᱮᱱᱟ, ᱩᱱᱠᱩ ᱫᱚ ᱞᱚ ᱨᱮᱫᱚ ᱛᱟᱦᱮᱱᱟ᱾ ᱞᱚ ᱢᱮᱛᱟᱜ ᱢᱮ ᱠᱟᱹᱱᱩᱱ᱾ ᱡᱚᱜᱽ ᱢᱟᱹᱡᱷᱤ ᱟᱨ ᱡᱚᱜᱽ ᱯᱟᱨᱟᱱᱤᱠ ᱟᱹᱨᱤ ᱠᱟᱱᱟ᱾ ᱩᱱᱠᱤᱱ ᱜᱮ ᱯᱨᱚᱛᱷᱚᱢ ᱠᱤᱱ ᱵᱟᱯᱞᱟ ᱠᱚᱣᱟ᱾ ᱟᱨ ᱤᱱᱟᱹ ᱠᱟᱛᱮ ᱡᱩᱫᱤ ᱠᱤᱱ ᱪᱷᱟᱯᱟᱰᱟᱣᱚᱜᱼᱟ, ᱛᱟᱞᱟᱠ, ᱩᱱᱠᱤᱱ ᱛᱟᱞᱟ ᱨᱮ ᱚᱠᱚᱭ ᱠᱤᱱ ᱵᱟᱯᱞᱟ ᱢᱮᱱᱟᱜ ᱠᱚᱣᱟ, ᱮᱸᱰᱮᱠᱷᱟᱱ ᱚᱱᱟ ᱞᱚ ᱨᱮ ᱚᱠᱟᱴᱟᱜ ᱠᱚ ᱵᱟᱯᱞᱟ ᱠᱤᱱᱟ, ᱚᱱᱟ ᱟᱹᱨᱤ ᱛᱮᱜᱮ ᱠᱟᱱᱟ᱾ ᱦᱟᱸᱰᱮ ᱫᱚ ᱡᱚᱜᱽ ᱢᱟᱹᱡᱷᱤ ᱵᱟᱭ ᱵᱤᱪᱟᱹᱨᱟ, ᱮᱠᱮᱱ ᱦᱮᱸ, ᱵᱟᱯᱞᱟ ᱠᱤᱱᱟ᱾ ᱵᱤᱪᱟᱹᱨᱤᱡ ᱫᱚ ᱦᱩᱭᱩᱜᱼᱟ ᱩᱱᱤ ᱠᱚ ᱟᱯᱮ ᱠᱚ ᱚᱠᱟ ᱡᱟᱭᱜᱟ ᱨᱮᱱᱟᱜ ᱟᱥᱛᱷᱟ ᱨᱮᱭᱟᱜ ᱦᱤᱡᱩᱜᱼᱟ, ᱪᱤᱨᱜᱟᱹᱞ ᱦᱩᱞ ᱯᱚᱨᱚᱵᱽ ᱦᱩᱭᱩᱜᱼᱟ, ᱱᱟᱭᱠᱮ ᱟᱨ ᱠᱩᱰᱟᱹᱢ ᱱᱟᱭᱠᱮ᱾ ᱠᱤᱱᱛᱩ ᱛᱚᱵᱮ ᱱᱩᱠᱩᱣᱟᱜ ᱡᱚᱛᱚ ᱵᱤᱠᱟᱥ ᱫᱚ ᱥᱤᱠᱪᱷᱟ ᱨᱮ ᱰᱤᱯᱮᱱᱰᱟ᱾ ᱟᱨ ᱚᱱᱟ ᱥᱤᱠᱪᱷᱟ ᱩᱱᱠᱩ ᱨᱮ ᱛᱤᱱᱟᱹᱜ ᱜᱮ ᱞᱟᱦᱟᱱᱛᱤ ᱛᱟᱦᱮᱱᱟ, ᱩᱱᱟᱹᱜ ᱜᱮ ᱩᱱᱤ ᱡᱚᱜᱽ ᱢᱟᱹᱡᱷᱤ ᱥᱮ ᱢᱟᱹᱡᱷᱤ ᱦᱟᱲᱟᱢ ᱫᱚ ᱢᱚᱡᱽ ᱛᱮᱠᱚ ᱠᱟᱹᱢᱤ ᱫᱟᱲᱮᱭᱟᱜᱼᱟ, ᱥᱮ ᱩᱱᱠᱩ ᱜᱮᱠᱚ ᱟᱯᱱᱟᱨᱟ᱾ ᱟᱫᱚ ᱱᱤᱛᱚᱜ ᱟᱵᱚᱣᱟᱜ ᱡᱟᱦᱟᱸᱴᱟᱜ ᱱᱚᱜᱼᱚᱭ ᱵᱟᱹᱵᱩ ᱠᱚᱲᱟ ᱦᱟᱹᱨᱤᱞᱟᱞ ᱦᱟᱸᱥᱫᱟ᱾ ᱦᱟᱹᱨᱤᱞᱟᱞ ᱦᱟᱸᱥᱫᱟ ᱥᱮᱨᱮᱧ ᱟᱠᱟᱫ᱾ ᱩᱱᱤ ᱡᱟᱦᱟᱸᱴᱟᱜ ᱮ ᱞᱟᱹᱭ ᱠᱮᱫ ᱛᱟᱵᱚᱱᱟ, ᱥᱤᱠᱪᱷᱟ᱾ ᱛᱚᱵᱮ ᱱᱤᱛᱚᱜ ᱡᱟᱦᱟᱸᱴᱟᱜ ᱧᱮᱞᱚᱜᱚᱜ ᱠᱟᱱᱟ, ᱵᱟᱨ ᱴᱷᱮᱡ ᱦᱟᱹᱴᱤᱧ ᱟᱠᱟᱱᱟ, ᱟᱹᱭᱠᱟᱹᱜ ᱠᱟᱱᱟ ᱞᱤᱯᱤ ᱨᱮ᱾ ᱛᱚᱵᱮ ᱞᱤᱯᱤ ᱵᱟᱵᱚ ᱵᱟᱰᱟᱭ ᱠᱟᱱᱟ ᱰᱷᱮᱨ ᱦᱚᱲ᱾ ᱞᱤᱯᱤ ᱟᱨ ᱵᱷᱟᱥᱟ ᱨᱮ ᱪᱮᱫ ᱵᱷᱮᱜᱟᱨ? ᱟᱫᱚᱢ ᱫᱚ ᱞᱤᱯᱤ ᱜᱮ ᱵᱷᱟᱥᱟ ᱠᱚ ᱢᱮᱛᱟᱜ ᱠᱟᱱᱟ, ᱚᱠᱚᱭ ᱫᱚ ᱵᱷᱟᱥᱟ ᱜᱮ ᱞᱤᱯᱤ ᱠᱚ ᱢᱮᱛᱟᱜ ᱠᱟᱱᱟ᱾ ᱢᱮᱱᱠᱷᱟᱱ ᱵᱟᱝ ᱜᱮ, ᱚᱱᱠᱟᱱ ᱠᱟᱛᱷᱟ ᱫᱚ ᱵᱟᱝ ᱠᱟᱱᱟ᱾ ᱛᱷᱚᱲᱟ ᱱᱟᱦᱟᱜ ᱞᱟᱦᱟ ᱥᱮᱫ ᱤᱧ ᱪᱟᱞᱟᱜ ᱠᱟᱱ ᱛᱟᱵᱚᱱᱟ᱾ ᱢᱮᱛᱟᱢᱟ 1838 ᱥᱟᱞ ᱨᱮ ᱥᱟᱱᱛᱟᱲᱤ ᱵᱷᱟᱥᱟ ᱚᱞ ᱮᱦᱚᱵ ᱠᱟᱱᱟ᱾ ᱫᱤᱥᱟᱹᱭ ᱫᱟᱯᱮ? ᱵᱟᱯᱮ ᱫᱤᱥᱟᱹᱭ ᱫᱟ, ᱤᱛᱤᱦᱟᱥ ᱨᱮ ᱦᱤᱡᱩᱜ ᱠᱟᱱᱟ᱾ 1838, ᱟᱨ ᱚᱱᱟ ᱫᱚ ᱵᱟᱝᱞᱟ ᱞᱤᱯᱤ ᱛᱮ ᱚᱞ ᱠᱟᱱᱟ᱾ ᱚᱱᱟ ᱟᱵᱚᱨᱮᱱ ᱤᱱᱰᱤᱭᱟᱱ ᱠᱚᱫᱚ ᱵᱟᱠᱚ ᱚᱞ ᱠᱟᱫᱟ, ᱯᱷᱚᱨᱮᱱᱟᱨ ᱮ ᱚᱞ ᱞᱮᱫᱟ, ᱡᱟᱨᱢᱟᱱ᱾ ᱡᱮᱨᱟ ᱢᱮᱭᱟ ᱠᱩᱞᱤ᱾ 1863 ᱥᱟᱞ ᱠᱷᱚᱱ ᱮ ᱚᱞ ᱞᱮᱫᱟ ᱥᱤᱭᱟᱞ ᱵᱤᱥᱥᱟᱥ᱾ ᱟᱫᱚ ᱱᱚᱜᱼᱚ ᱱᱚᱝᱠᱟᱛᱮ ᱩᱱᱤ ᱫᱚ ᱨᱳᱢᱟᱱ ᱠᱷᱚᱱ ᱮ ᱚᱞ ᱞᱮᱫᱟ᱾ ᱛᱚᱵᱮ ᱚᱱᱟ ᱫᱚ ᱟᱯᱱᱟᱨ ᱫᱚ ᱵᱟᱝ ᱠᱟᱱᱟ, ᱵᱟᱝᱞᱟ ᱢᱟ, ᱵᱟᱝᱜᱟᱞᱤ ᱠᱚᱣᱟᱜ ᱠᱟᱱᱟ ᱞᱤᱯᱤ᱾ ᱨᱳᱢᱟᱱ ᱚᱱᱟ ᱢᱟ ᱤᱝᱨᱮᱡᱽ ᱠᱚᱣᱟᱜ ᱠᱟᱱᱟ᱾ 1925 ᱠᱷᱚᱱ ᱚᱞ ᱪᱤᱠᱤ, ᱩᱱᱤ ᱜᱮ ᱚᱱᱟᱭ ᱢᱮᱱ ᱞᱮᱫᱟ, "There cannot be a single language without a single script." ᱛᱤᱱ ᱫᱷᱟᱹᱵᱤᱡ ᱢᱤᱫᱴᱮᱡ ᱯᱟᱹᱨᱥᱤ ᱞᱟᱹᱜᱤᱫ ᱛᱮ ᱢᱤᱫᱴᱮᱡ ᱞᱤᱯᱤ ᱵᱟᱝ ᱦᱩᱭᱩᱜᱼᱟ, ᱥᱠᱨᱤᱯᱴ ᱵᱟᱝ ᱦᱩᱭᱩᱜᱼᱟ, ᱚᱱᱟᱛᱮ ᱵᱷᱟᱥᱟ ᱫᱚ ᱵᱟᱝ ᱢᱮᱱᱚᱜᱚᱜᱼᱟ᱾ ᱴᱷᱤᱠ ᱫᱚ ᱵᱟᱝ ᱢᱮᱱᱚᱜᱚᱜᱼᱟ᱾ ᱪᱮᱫ ᱞᱮᱠᱟ? ᱢᱤᱫᱴᱮᱡ ᱜᱤᱫᱽᱨᱟᱹ ᱨᱮᱱ, ᱢᱤᱫᱴᱮᱡ ᱟᱭᱳ ᱨᱮᱱ ᱛᱤᱱ ᱫᱷᱟᱹᱵᱤᱡ ᱜᱤᱫᱽᱨᱟᱹ ᱵᱟᱭ ᱛᱟᱦᱮᱱᱟ, ᱜᱚᱜᱚ ᱵᱟᱭ ᱦᱩᱭ ᱫᱟᱲᱮᱭᱟᱜᱼᱟ᱾ ᱥᱟᱱᱛᱟᱲᱤ ᱯᱟᱹᱨᱥᱤ ᱨᱮ ᱵᱟᱨᱭᱟ ᱱᱤᱭᱚᱢ ᱢᱮᱱᱟᱜᱼᱟ᱾ ᱢᱤᱫ ᱫᱚᱠᱚ ᱢᱮᱛᱟᱜ ᱠᱟᱱᱟ ᱯᱨᱤᱯᱷᱤᱠᱥ ᱟᱨ ᱢᱤᱫᱴᱮᱡ ᱫᱚᱠᱚ ᱢᱮᱛᱟᱜ ᱠᱟᱱᱟ ᱥᱚᱯᱷᱤᱠᱥ᱾ ᱥᱤᱠᱥ ᱢᱤᱫᱴᱮᱡ ᱥᱚᱝᱥᱠᱨᱤᱛ ᱨᱮᱭᱟᱜ ᱫᱷᱟᱛᱩ ᱠᱟᱱᱟ, ᱚᱱᱟ ᱨᱮᱭᱟᱜ ᱢᱟᱱᱮ ᱫᱚ ᱦᱩᱭᱩᱜ ᱠᱟᱱᱟ ᱥᱤᱠᱪᱷᱟ᱾ ᱟᱨ ᱚᱱᱟ ᱥᱤᱠᱥ ᱠᱷᱚᱡ ᱜᱮ ᱥᱤᱠᱪᱷᱟ ᱦᱩᱭ ᱠᱟᱱᱟ᱾ ᱥᱤᱠᱥ ᱨᱮᱭᱟᱜ ᱛᱟᱭᱱᱚᱢ ᱨᱮ ᱡᱩᱫᱤ ᱢᱤᱫ ᱚᱠᱥᱚᱨᱮᱢ ᱫᱚᱦᱚᱭᱟ, ᱥᱤᱠᱪᱷᱚᱠ ᱦᱩᱭᱩᱜᱼᱟ᱾ ᱟᱫᱚ ᱱᱚᱜᱼᱚ ᱱᱚᱝᱠᱟ, ᱟᱨ ᱚᱱᱟ ᱠᱷᱚᱡ ᱞᱟᱦᱟᱨᱮ ᱦᱩᱭᱩᱜ ᱠᱷᱟᱡ ᱯᱨᱚᱥᱤᱠᱪᱷᱤᱛ, ᱯᱨᱚᱥᱤᱠᱪᱷᱚᱱ᱾ ᱢᱮᱛᱟᱜ ᱢᱮ ᱢᱤᱫᱴᱮᱡ ᱥᱚᱵᱫᱚ ᱠᱷᱚᱡ᱾ ᱟᱫᱚ ᱱᱚᱜᱼᱚ ᱱᱚᱝᱠᱟ ᱟᱵᱚᱣᱟᱜ ᱦᱚᱸ ᱩᱱᱤ ᱜᱤᱫᱽᱨᱟᱹ ᱢᱤᱫᱴᱮᱡ ᱢᱟᱭᱡᱩ ᱡᱩᱫᱤ ᱵᱟᱭ ᱜᱤᱫᱽᱨᱟᱹ ᱢᱮᱱᱟᱜᱼᱟ, ᱜᱚᱜᱚ ᱵᱟᱭ ᱜᱤᱫᱽᱨᱟᱹ᱾ ᱜᱚᱜᱚᱭ ᱦᱩᱭᱩᱜᱼᱟ ᱯᱨᱤᱯᱷᱤᱠᱥ ᱟᱨ ᱥᱟᱯᱷᱤᱠᱥ ᱥᱚᱵᱫ ᱨᱮᱭᱟᱜ᱾ ᱪᱟᱦᱮ ᱫᱚ ᱢᱟᱨᱟᱝ ᱜᱮ ᱦᱩᱭᱩᱜᱼᱟ ᱟᱨ ᱦᱚᱯᱚᱱ ᱜᱮ ᱦᱩᱭᱩᱜᱼᱟ, ᱜᱚᱜᱚ ᱫᱚ ᱦᱩᱭᱩᱜᱼᱟ᱾ ᱴᱷᱤᱠ ᱜᱮᱭᱟ᱾ ᱛᱤᱱ ᱫᱷᱟᱹᱵᱤᱡ ᱩᱱᱤ ᱨᱮᱱ ᱜᱤᱫᱽᱨᱟᱹ ᱵᱟᱭ ᱦᱩᱭᱩᱜᱼᱟ, ᱩᱱ ᱦᱟᱹᱵᱤᱡ ᱜᱚᱜᱚ ᱵᱟᱝ ᱦᱩᱭᱩᱜᱼᱟ᱾ ᱦᱩᱭᱩᱜ ᱜᱮᱭᱟ᱾ ᱯᱨᱤᱯᱷᱤᱠᱥ, ᱥᱟᱯᱷᱤᱠᱥ, ᱢᱟᱨᱟᱝ ᱫᱚ ᱩᱱᱠᱩ ᱠᱟᱱ ᱜᱮᱭᱟ, ᱛᱟᱞᱟ ᱫᱚ ᱤᱝᱨᱮᱡᱤ, ᱱᱚᱣᱟ ᱜᱮ᱾ ᱚᱱᱠᱟ ᱞᱮᱠᱟ ᱜᱮ ᱥᱟᱱᱛᱟᱲᱤ ᱯᱟᱹᱨᱥᱤ ᱞᱟᱹᱜᱤᱫ ᱛᱤᱱ ᱫᱷᱟᱹᱵᱤᱡ ᱢᱤᱫᱴᱮᱡ ᱞᱤᱯᱤ ᱵᱟᱝ ᱛᱟᱦᱮᱱᱟ, ᱦᱟᱨᱚᱯ ᱵᱟᱝ ᱛᱟᱦᱮᱱᱟ, ᱤᱱᱴᱟᱨᱱᱮᱥᱱᱟᱞ ᱞᱮᱵᱮᱞ ᱨᱮᱢ ᱪᱟᱞᱟᱜᱼᱟ ᱛᱮᱦᱮᱧ, ᱚᱸᱰᱮ ᱠᱚ ᱢᱮᱱᱟ, ᱦᱮᱸ, ᱱᱚᱣᱟ ᱫᱚ ᱡᱩᱫᱤ ᱮᱴᱟᱜ ᱮᱢ ᱵᱟᱪᱷᱟᱣ ᱫᱟᱲᱮᱭᱟᱜ ᱠᱷᱟᱱ, ᱩᱱᱠᱩ ᱠᱚ ᱢᱮᱱᱟ, ᱱᱚᱣᱟ ᱢᱟ ᱟᱞᱮᱭᱟᱜ ᱠᱟᱱ ᱥᱮ ᱯᱷᱟᱞᱱᱟ ᱠᱚᱣᱟᱜ, ᱟᱯᱮᱭᱟᱜ ᱫᱚ ᱵᱟᱹᱱᱩᱜᱼᱟ, ᱱᱚᱣᱟ ᱠᱚ ᱢᱮᱱᱟ᱾ ᱟᱫᱚ ᱴᱷᱤᱠ ᱡᱟᱦᱟᱸᱴᱟᱜ ᱦᱟᱨᱤᱞᱟᱞ ᱵᱟᱵᱩᱭ ᱢᱮᱱᱮᱫ ᱠᱟᱱ, ᱵᱚᱱ ᱦᱟᱨᱟ ᱨᱟᱠᱟᱵᱟ, ᱟᱫᱚ ᱦᱟᱨᱟ ᱨᱟᱠᱟᱵ ᱜᱮ ᱞᱮᱠ ᱠᱟᱱ ᱛᱟᱵᱚᱱᱟ᱾ ᱟᱫᱚ ᱱᱚᱣᱟ ᱪᱮᱫ ᱞᱮᱠᱟ ᱵᱚ ᱦᱟᱨᱟ ᱨᱟᱠᱟᱵᱟ? ᱤᱧᱟᱹᱜ ᱦᱩᱫᱤᱥ, ᱟᱵᱚᱣᱟᱜ ᱢᱟᱹᱡᱷᱤ ᱯᱟᱨᱜᱟᱱᱟ ᱡᱟᱦᱟᱸᱴᱟᱜ ᱥᱟᱥᱚᱱ ᱯᱚᱫᱽᱫᱷᱚᱛᱤ ᱢᱮᱱᱟᱜᱼᱟ, ᱚᱱᱟ ᱫᱚ ᱪᱟᱢᱯᱟ ᱫᱤᱥᱚᱢ ᱠᱷᱚᱡ ᱦᱤᱡᱩᱜ ᱠᱟᱱᱟ᱾ ᱪᱟᱢᱯᱟ ᱚᱠᱟ ᱠᱟᱱᱟ ᱵᱟᱵᱚ ᱵᱟᱰᱟᱭᱟ᱾ ᱢᱮᱱᱠᱷᱟᱱ 1774 ᱨᱮ ᱠᱳᱢᱯᱟᱱᱤ ᱥᱚᱨᱠᱟᱨ, ᱡᱟᱦᱟᱸ ᱫᱚ 1765 ᱠᱷᱚᱱ ᱮ ᱮᱦᱚᱵ ᱞᱮᱫᱟ ᱵᱨᱤᱴᱤᱥ ᱥᱚᱨᱠᱟᱨ, ᱱᱚᱰᱮᱱᱟᱜ ᱤᱱᱰᱤᱭᱟ ᱨᱮᱭᱟᱜ ᱥᱟᱥᱚᱱ ᱵᱮᱵᱚᱥᱛᱷᱟ, 1774 ᱨᱮ ᱱᱚᱣᱟᱭ ᱟᱸᱜᱚᱪ ᱟᱠᱟᱫᱟ᱾ ᱢᱟᱹᱡᱷᱤ ᱠᱚᱣᱟᱜ ᱟᱹᱱ, ᱢᱟᱹᱡᱷᱤ ᱠᱚᱣᱟᱜ ᱥᱟᱥᱚᱱ ᱯᱚᱫᱽᱫᱷᱚᱛᱤ᱾ ᱟᱨ 1855 ᱨᱮ ᱪᱮᱫ ᱫᱚ ᱤᱭᱟᱹ ᱦᱩᱭᱱᱟ, ᱞᱟᱹᱲᱦᱟᱹᱭ ᱦᱩᱭᱱᱟ, 29 ᱰᱤᱥᱮᱢᱵᱚᱨ 1856 ᱨᱮ ᱱᱚᱣᱟ ᱠᱚ ᱞᱟᱹᱲᱦᱟᱹᱭ ᱞᱮᱫᱟ᱾ ᱡᱟᱦᱟᱸ ᱥᱟᱱᱛᱟᱲ ᱯᱟᱨᱜᱟᱱᱟ ᱛᱮᱦᱮᱧ ᱪᱷᱚᱴᱤ ᱡᱮᱞᱟ ᱵᱚᱱ ᱢᱮᱛᱟᱜ ᱠᱟᱱᱟ, ᱟᱨ ᱥᱮ ᱥᱟᱱᱛᱟᱲ ᱯᱟᱨᱜᱟᱱᱟ ᱯᱚᱨᱢᱚᱱᱰᱚᱞ ᱵᱚᱱ ᱢᱮᱛᱟᱜ ᱠᱟᱱᱟ, ᱚᱱᱟ ᱨᱮ ᱥᱟᱱᱛᱟᱲ ᱯᱟᱨᱜᱟᱱᱟ᱾ ᱟᱫᱚ ᱤᱧ ᱢᱟᱧ ᱢᱮᱱ, ᱡᱩᱫᱤ ᱩᱱᱟᱹᱜ ᱜᱮ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱛᱟᱜᱽᱲᱟ ᱜᱮ ᱠᱷᱟᱡ, ᱮᱸᱰᱮᱠᱷᱟᱡ ᱡᱚᱛᱚ ᱟᱛᱳ ᱨᱮ, ᱪᱟᱦᱮ ᱫᱚ ᱯᱮ ᱜᱷᱟᱨᱚᱸᱡᱽ ᱜᱮ ᱢᱮᱱᱟᱜ ᱢᱤᱫ ᱟᱛᱳ ᱨᱮ, ᱦᱚᱲ ᱠᱚᱣᱟᱜ ᱢᱤᱫᱴᱮᱡ ᱢᱟᱹᱡᱷᱤ ᱢᱮᱱᱟᱜ ᱜᱮᱭᱟ᱾ ᱮᱱᱛᱮᱫ ᱥᱟᱢᱟᱡᱤᱠ ᱵᱮᱵᱚᱥᱛᱷᱟ ᱜᱮ ᱟᱵᱚᱣᱟᱜ ᱦᱚᱲ ᱦᱚᱯᱚᱱ ᱠᱚᱣᱟᱜ ᱜᱮ ᱩᱱᱟᱹᱜ ᱚᱱᱠᱟᱱᱟ᱾ ᱛᱮᱦᱮᱧ ᱥᱩᱨ ᱫᱤᱱ ᱜᱤᱧ ᱪᱟᱞᱟᱣ ᱞᱮᱱᱟ ᱱᱮᱯᱟᱞ ᱛᱮ, ᱚᱸᱰᱮ ᱦᱚᱸ ᱢᱟᱹᱡᱷᱤ ᱛᱷᱟᱱ ᱢᱮᱱᱟᱜ ᱛᱟᱠᱚᱣᱟ, ᱡᱟᱦᱮᱨ ᱛᱷᱟᱱ ᱢᱮᱱᱟᱜ ᱛᱟᱠᱚᱣᱟ᱾ ᱟᱫᱚ ᱧᱮᱞᱟ, ᱵᱷᱟᱨᱚᱛ ᱠᱷᱚᱱ ᱵᱟᱦᱨᱮ ᱨᱮᱱ ᱦᱚᱲ ᱠᱚᱦᱚᱸ ᱚᱱᱠᱟᱱᱟᱜ ᱵᱮᱵᱚᱦᱟᱨ ᱛᱟᱦᱮᱱ ᱡᱚᱜᱽ ᱢᱟᱹᱡᱷᱤ, ᱱᱟᱭᱠᱮ᱾ ᱨᱚᱲ ᱨᱮᱭᱟᱜ ᱢᱚᱛᱞᱚᱵ ᱫᱚ ᱥᱟᱱᱛᱟᱞ ᱠᱚ ᱡᱟᱹᱛ ᱛᱮᱫ ᱜᱮ ᱠᱚ ᱱᱚᱝᱠᱟᱱᱟᱜ ᱡᱚᱛᱚ ᱛᱮᱠᱚ ᱯᱩᱨᱟᱹᱣᱟ᱾ ᱛᱮᱦᱮᱧ ᱡᱟᱦᱟᱸᱴᱟᱜ ᱤᱝᱨᱮᱡᱤ ᱵᱚᱱ ᱢᱮᱛᱟᱜ ᱠᱟᱱᱟ ᱯᱟᱸᱪᱴᱤ ᱵᱷᱟᱥᱟ ᱨᱮᱭᱟᱜ ᱢᱤᱥᱨᱚᱱ ᱠᱟᱱᱟ᱾ ᱯᱟᱸᱪᱴᱤ ᱵᱷᱟᱥᱟ ᱨᱮᱭᱟᱜ ᱢᱤᱥᱨᱚᱱ ᱤᱭᱟᱹᱛᱮ ᱢᱤᱫᱴᱮᱱ ᱤᱝᱨᱮᱡᱤ, ᱞᱮᱴᱤᱱ ᱦᱩᱭᱱᱟ, ᱯᱷᱨᱮᱧᱪ ᱦᱩᱭᱱᱟ, ᱦᱤᱵᱨᱩ ᱦᱩᱭᱱᱟ, ᱜᱨᱤᱠ ᱦᱩᱭᱱᱟ, ᱤᱝᱞᱤᱥ ᱦᱩᱭᱱᱟ᱾ ᱟᱡ ᱛᱮᱫᱚ ᱵᱟᱝ, ᱢᱮᱱᱠᱷᱟᱱ ᱥᱟᱱᱛᱟᱲᱤ ᱟᱡ ᱛᱮ, ᱟᱡ ᱛᱮᱫ ᱟᱫ ᱠᱟᱱᱟ᱾ ᱥᱟᱱᱛᱟᱲᱤ ᱵᱷᱟᱥᱟ ᱟᱡ ᱛᱮᱫ ᱟᱫ ᱠᱟᱱᱟ᱾ ᱱᱚᱣᱟ ᱵᱷᱟᱥᱟ ᱠᱷᱚᱡ ᱠᱚ ᱮᱴᱟᱜ ᱵᱷᱟᱥᱟ ᱛᱮᱠᱚ ᱤᱫᱤ ᱟᱠᱟᱫᱟ᱾ ᱥᱩᱱᱤᱛᱤ ᱠᱩᱢᱟᱨ ᱪᱮᱴᱟᱨᱡᱤ, ᱡᱟᱦᱟᱸᱴᱟᱜ ᱫᱚ ᱞᱤᱝᱜᱩᱭᱤᱥᱴᱤᱠ ᱥᱟᱭᱮᱱᱴᱤᱥᱴ ᱮ ᱛᱟᱦᱮᱸ ᱠᱟᱱᱟ, ᱩᱱᱤ ᱦᱚᱸᱭ ᱞᱟᱹᱭ ᱟᱠᱟᱫᱟ᱾ ᱰᱚᱢᱟᱱ ᱥᱟᱦᱩ ᱥᱟᱢᱤᱨ, ᱩᱱᱤ ᱦᱚᱸᱭ ᱞᱟᱹᱭ ᱟᱠᱟᱫᱟ᱾ ᱯᱨᱤᱭᱚᱵᱚᱫᱤᱱ ᱡᱟᱦᱟᱸᱴᱟᱜ ᱮ ᱚᱞ ᱠᱟᱫᱟ, ᱩᱱᱤ ᱫᱚ ᱥᱟᱱᱛᱟᱲᱤ ᱵᱷᱟᱥᱟ ᱵᱟᱭ ᱧᱟᱢ ᱠᱟᱫᱟ᱾ ᱢᱮᱱᱫᱟᱭ, ᱵᱟᱹᱱᱩᱜᱼᱟ ᱥᱟᱱᱛᱟᱲᱤ ᱵᱷᱟᱥᱟ᱾ ᱟᱨ ᱡᱩᱫᱤ ᱢᱮᱱᱟᱜ ᱠᱷᱟᱡ, ᱪᱤᱭᱚᱨᱟᱱᱟ ᱢᱮᱱᱟᱜᱼᱟ᱾ ᱮᱠᱮᱱ ᱦᱟᱱᱛᱮ ᱠᱷᱚᱡ ᱟᱹᱜᱩᱣᱟᱜ ᱮ ᱩᱱᱤ ᱞᱮᱠᱷᱟᱣ ᱠᱟᱫᱟ, ᱱᱟᱛᱮ ᱠᱷᱚᱡ ᱟᱹᱜᱩᱣᱟᱜ ᱮ ᱞᱮᱠᱷᱟᱣ ᱠᱟᱫᱟ, ᱦᱟᱱᱛᱮ ᱠᱷᱚᱡ ᱟᱹᱜᱩᱣᱟᱜ ᱮ ᱞᱮᱠᱷᱟᱣ ᱠᱟᱫᱟ᱾ ᱯᱨᱤᱭᱚᱵᱚᱫᱤᱱ ᱰᱤᱠᱥᱚᱱᱟᱨᱤ ᱧᱮᱞ ᱯᱮ, ᱯᱷᱟᱭᱤᱵᱷ ᱵᱷᱚᱞᱤᱭᱩᱢ᱾ ᱟᱫᱚ ᱱᱩᱠᱩ ᱫᱚ ᱱᱤᱥᱲᱟᱹᱣ ᱥᱮᱫ ᱠᱚ ᱪᱟᱞᱟᱣ ᱠᱟᱱᱟ, ᱱᱤᱥᱲᱟᱹᱣ ᱠᱟᱜ ᱵᱚᱱᱟ᱾ ᱡᱟᱦᱟᱸᱭ ᱫᱚ ᱯᱚᱨᱤᱢᱚᱞ ᱠᱩᱢᱟᱨ ᱢᱤᱛᱨᱟ 1984 ᱨᱮ ᱚᱞ ᱟᱠᱟᱫᱟ, "Santali language is best of the world language." Santali ᱵᱷᱟᱥᱟ ᱫᱚ ᱫᱩᱱᱤᱭᱟᱹ ᱨᱮᱭᱟᱜ ᱯᱟᱹᱨᱥᱤ ᱨᱮᱭᱟᱜ ᱜᱚ ᱠᱟᱱᱟ᱾ ᱱᱚᱣᱟ ᱯᱟᱹᱨᱥᱤ ᱠᱷᱚᱱ ᱜᱮ ᱮᱴᱟᱜᱟᱜ ᱥᱟᱱᱟᱢ ᱟᱠᱟᱱᱟ, ᱡᱟᱱᱟᱢ ᱟᱠᱟᱱᱟ᱾ ᱥᱟᱱᱟᱢᱟᱜ ᱱᱚᱝᱠᱟᱱᱟᱜ ᱜᱮ᱾ ᱟᱫᱚ ᱚᱱᱟ ᱤᱭᱟᱹᱛᱮ ᱡᱟᱦᱟᱸᱴᱟᱜ ᱜᱩᱨᱩ ᱜᱚᱢᱠᱮ ᱚᱞ ᱪᱤᱠᱤ ᱞᱟᱦᱟ ᱞᱟᱹᱜᱤᱫ ᱛᱮᱠᱚ ᱥᱮᱬᱟ ᱞᱮᱫᱟ, ᱥᱚᱢᱤᱛᱤ ᱠᱚ ᱵᱮᱱᱟᱣ ᱞᱮᱫᱟ 1964 ᱨᱮ ᱥᱮ 68 ᱠᱚᱨᱮ, 64 ᱨᱮ᱾ ᱟᱫᱚ ᱚᱱᱟ ᱫᱚ ᱱᱚᱜᱼᱚ ᱱᱚᱝᱠᱟ, ᱢᱟᱹᱡᱷᱤ ᱠᱚ ᱵᱟᱝ ᱠᱟᱛᱮ ᱫᱚ ᱥᱚᱢᱤᱛᱤ ᱠᱚ ᱵᱮᱱᱟᱣ ᱠᱮᱫᱟ, ᱥᱚᱝᱥᱛᱷᱟ ᱠᱚ ᱵᱮᱱᱟᱣ ᱠᱮᱫᱟ᱾ ᱟᱨ ᱚᱱᱟ ᱫᱚ 1860 ᱨᱮᱭᱟᱜ ᱟᱨᱴᱤᱠᱮᱞ 21 ᱞᱮᱠᱟᱛᱮ ᱨᱮᱡᱤᱥᱴᱨᱤᱜᱼᱟ᱾ ᱟᱫᱚ ᱚᱱᱠᱟ ᱞᱮᱠᱟᱛᱮ ᱩᱱᱤ ᱚᱱᱟᱭ ᱵᱮᱱᱟᱣ ᱦᱚᱪᱚ ᱠᱮᱫᱟᱭᱮ᱾ ᱟᱫᱚ ᱟᱵᱚ ᱛᱤᱱ ᱫᱷᱟᱹᱵᱤᱡ ᱡᱟᱦᱟᱸᱴᱟᱜ ᱮ ᱠᱟᱹᱢᱤ ᱠᱟᱱᱟ, ᱚᱱᱟ ᱫᱚ ᱮᱥᱮᱠᱟ ᱚᱱᱟᱭ ᱠᱟᱹᱢᱤ ᱠᱟᱱᱟ, ᱟᱨ ᱵᱟᱠᱷᱟᱱ ᱮᱥᱣᱟᱭ ᱠᱟᱹᱢᱤ ᱠᱟᱱᱟ ᱚᱱᱟ ᱟᱱᱰᱟᱨ ᱨᱮ, ᱟᱭᱥᱮᱠᱮ ᱠᱟᱹᱢᱤ ᱠᱟᱱᱟ ᱚᱱᱟ ᱟᱱᱰᱟᱨ ᱨᱮᱜᱮ᱾ ᱟᱫᱚ ᱤᱧ ᱫᱚ ᱱᱚᱝᱠᱟᱧ ᱯᱨᱚᱛᱷᱚᱢᱤᱧ ᱢᱮᱱᱟ, ᱟᱯᱮ ᱢᱟᱹᱡᱷᱤ ᱠᱚ 29 ᱰᱤᱥᱮᱢᱵᱚᱨ 1856 ᱠᱷᱚᱱ ᱡᱟᱦᱟᱸᱭ ᱢᱮᱱᱟᱜ ᱯᱮᱭᱟ, ᱡᱩᱫᱤ ᱱᱩᱠᱩ ᱠᱚ ᱠᱟᱹᱢᱤ ᱛᱟᱵᱚᱱ ᱠᱷᱟᱡ, ᱩᱱᱠᱩ ᱵᱟᱠᱚ ᱚᱦᱚ ᱠᱚ ᱟᱹᱭᱩᱨ ᱞᱮᱠᱚᱣᱟ᱾ ᱩᱱᱠᱩ ᱢᱟ ᱠᱷᱩᱫ ᱟᱨ ᱠᱚ ᱪᱟᱞᱟᱣ ᱠᱟᱱ ᱛᱟᱵᱚᱱ᱾